ᱦᱮᱞᱳ ᱜᱟᱛᱮ ᱠᱚ, ᱡᱚᱛᱚ ᱠᱚᱜᱮ ᱡᱚᱦᱟᱨ᱾ ᱵᱮᱴᱟᱭ ᱵᱟᱹᱛᱤᱧ ᱪᱮᱫ ᱮ ᱠᱟᱹᱢᱤᱭᱫᱟ, ᱩᱱᱤ ᱧᱮᱞᱮ ᱠᱟᱱᱟ ᱯᱮ᱾ ᱱᱩᱭ ᱦᱟᱲᱟᱢ ᱵᱟᱭ ᱟᱹᱜᱩ ᱠᱟᱣᱫᱮᱭᱟ, ᱱᱩᱭ ᱯᱮ ᱧᱮᱞ ᱫᱟᱲᱮᱭᱟᱭ ᱠᱟᱱᱟ᱾ ᱩᱱᱤ ᱢᱮᱛᱟᱭ ᱠᱟᱱᱟ, ᱟᱢ ᱵᱚᱞᱮ ᱢᱟᱥᱮ ᱟᱹᱰᱤ ᱟᱸᱴ ᱪᱮᱫ ᱞᱮᱠᱟᱭ ᱡᱩᱛ ᱦᱚᱪᱚᱭᱮᱫᱮᱭᱟ᱾ ᱪᱮᱫ ᱞᱮᱠᱟᱭ ᱡᱩᱛ ᱦᱚᱪᱚᱭᱮᱫᱮᱭᱟ᱾ ᱛᱮᱱᱟ ᱠᱤᱪᱨᱤᱡ ᱠᱚ ᱟᱹᱜᱩ ᱟᱠᱟᱫᱼᱟ᱾ ᱞᱟᱸᱜᱟᱣ ᱠᱟᱱᱟᱭ, 1 ᱜᱷᱚᱱᱴᱟ ᱦᱩᱭᱱᱟ, 1 ᱜᱷᱚᱱᱴᱟ ᱯᱚᱨᱮᱧ ᱵᱷᱤᱰᱤᱭᱳᱭᱮᱫᱮᱭᱟ᱾ ᱱᱚᱣᱟ ᱢᱤᱫ ᱫᱷᱟᱣ ᱤᱧ ᱤᱭᱟᱹ ᱞᱮᱠᱷᱟᱡ ᱧᱮᱞ ᱫᱟᱲᱮᱭᱟᱜᱼᱟ᱾ ᱟᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱵᱮᱱᱟᱣ ᱠᱟᱛᱮ ᱟᱹᱜᱩ ᱟᱠᱟᱫᱟ᱾ ᱩᱱᱤ ᱫᱚ ᱨᱟᱹᱱᱩ ᱵᱟᱞᱟ ᱠᱟᱱᱟᱭ ᱱᱟ᱾ ᱨᱟᱹᱱᱩ ᱵᱟᱞᱟ ᱠᱟᱱᱟᱭ? ᱦᱮᱸ᱾ ᱚᱱᱠᱟᱱᱟᱜ ᱵᱟᱝ, ᱤᱭᱟᱹ ᱱᱚᱜᱼᱚᱭ ᱱᱤᱭᱟᱹ ᱯᱷᱮᱨ ᱱᱤᱭᱟᱹ ᱟᱹᱰᱤ ᱢᱚᱡᱽ ᱧᱮᱞᱚᱜᱼᱟ᱾ ᱱᱚᱜᱼᱚᱭ ᱪᱮᱫ ᱮ ᱟᱹᱜᱩ ᱟᱠᱟᱫ᱾ ᱚᱸᱰᱮ ᱱᱚᱜᱼᱚᱭ ᱟᱹᱜᱩ ᱠᱟᱜ, ᱚᱱᱮ ᱟᱹᱜᱩ ᱠᱟᱫᱟᱭ, ᱢᱮᱛᱟᱭ ᱠᱟᱱᱟ, "ᱢᱟᱥᱮ ᱤᱭᱟᱹᱭ ᱢᱮ᱾" ᱟᱨ ᱤᱭᱟᱹ ᱪᱮᱫ ᱯᱮ ᱞᱟᱦᱟ? ᱱᱩᱭᱟᱜ ᱧᱩᱛᱩᱢ ᱫᱚ ᱞᱚᱥᱚᱫ ᱠᱟᱱᱟ, ᱩᱱᱤ ᱞᱚᱥᱚᱫ ᱠᱟᱱ ᱛᱟᱭᱟ ᱧᱩᱛᱩᱢ ᱫᱚ, ᱞᱚᱥᱚᱫ ᱦᱟᱲᱟᱢ ᱠᱟᱱᱟᱭ᱾ ᱦᱮᱸ, ᱵᱮᱴᱟᱭ ᱵᱟᱜ ᱫᱤᱢᱟᱜᱽ ᱜᱷᱩᱨᱟᱹᱣ ᱠᱟᱱ ᱛᱟᱭᱟ᱾ ᱮᱱᱟ ᱱᱤᱭᱟᱹ ᱦᱚᱸ ᱚᱱᱟ ᱟᱹᱰᱤ ᱢᱮᱛᱟ᱾ ᱚᱱᱟ ᱟᱹᱰᱤ ᱢᱮᱛᱟ᱾ ᱟᱪᱪᱷᱟᱢ ᱯᱟᱥ ᱠᱟᱫᱟ, ᱱᱚᱣᱟ ᱯᱟᱥ ᱞᱮᱢ᱾ ᱪᱮᱫ ᱮ ᱢᱮᱱᱫᱟ ᱵᱮᱴᱟ, ᱵᱟᱝ ᱟᱸᱡᱚᱢ ᱫᱮᱭᱟ ᱯᱮ? ᱱᱚᱣᱟ ᱠᱚ ᱵᱷᱟᱹᱜᱤ ᱵᱷᱟᱹᱜᱤᱭᱟᱜ ᱞᱮ ᱯᱟᱥ ᱠᱟᱫᱟ᱾ ᱦᱮᱸ ᱢᱟ, ᱱᱚᱜᱼᱚᱭ ᱵᱟᱨᱭᱟ ᱢᱤᱫᱴᱷᱮᱡ ᱜᱮ ᱛᱟᱵᱚᱱᱟ, ᱱᱚᱜᱼᱚᱭ ᱧᱮᱞ ᱫᱟᱲᱮᱭᱟᱜ ᱠᱟᱱᱟ ᱯᱮ ᱵᱟᱨᱭᱟ᱾ ᱟᱨᱮ, ᱱᱚᱣᱟ ᱢᱟᱧ ᱯᱟᱥ ᱠᱟᱜ ᱤᱧ᱾ ᱦᱟᱛᱮ ᱢᱤᱞᱟᱹᱣ ᱠᱮᱫᱟ ᱚᱱᱟ ᱫᱚ᱾ ᱢᱟ, ᱢᱟ, ᱟᱨᱦᱚᱸ᱾ ᱱᱚᱣᱟᱧ ᱯᱟᱥ ᱠᱟᱫᱟ, ᱯᱟᱥ᱾ ᱵᱟᱰᱟᱭ? ᱦᱮᱸ, ᱢᱟ, ᱟᱫᱚ ᱟᱨᱦᱚᱸ᱾ ᱟᱹᱰᱤ ᱤᱭᱟᱹᱭᱮᱫ ᱠᱟᱱᱟᱭ, ᱩᱱᱠᱤᱱ ᱠᱤᱱ ᱧᱮᱞ ᱠᱟᱫᱮᱭᱟ ᱫᱩᱲᱩᱵ ᱠᱟᱛᱮ᱾ ᱥᱚᱵᱞᱟ ᱢᱤᱞᱣᱟ ᱫᱮᱣᱟ᱾ ᱠᱚᱨᱣᱟ ᱫᱮ ᱱᱤ᱾ একটা পার করলে তো গোটলাই এই কিছু যাবে। ᱥᱩᱨ ᱧᱚᱜ ᱠᱟᱛᱮ ᱢᱮᱱ᱾ ᱦᱟᱱᱮ ᱱᱮᱛᱟᱨ ᱟᱹᱜᱩᱭᱫᱟ, ᱦᱟᱱᱮ ᱵᱷᱚᱨᱟ ᱜᱮ᱾ ᱩᱱᱤ ᱵᱟᱨᱭᱟ ᱢᱤᱫᱴᱷᱮᱡ ᱠᱟᱫᱟ ᱦᱟᱸᱜ᱾ ᱛᱚᱢᱥᱟᱨ ᱞᱟᱢ ᱪᱟᱨ ᱞᱟᱭ ᱛᱮ ᱠᱟᱱ ᱱᱤ᱾ ᱵᱟᱨᱭᱟᱭ ᱢᱤᱫᱴᱷᱮᱡ ᱠᱮᱫᱟ᱾ ᱠᱷᱟᱹᱞᱤ ᱢᱤᱫᱴᱮᱡ ᱢᱮᱱᱟᱜ ᱛᱟᱭᱟ᱾ ᱵᱟᱝ, ᱵᱟᱨᱭᱟ ᱢᱮᱱᱟᱜ ᱛᱟᱭᱟ᱾ ᱯᱩᱱᱭᱟ ᱢᱮᱱᱟᱜ ᱛᱟᱭᱟ᱾ ᱟᱨ ᱵᱟᱨᱭᱟ ᱢᱤᱫᱴᱷᱮᱡ ᱞᱮᱠᱷᱟᱡ ᱜᱮ ᱦᱩᱭᱩᱜ ᱛᱟᱭᱟ᱾ ᱡᱚᱛᱚ ᱢᱤᱫᱴᱷᱮᱡ ᱪᱟᱵᱟᱭᱮᱱ ᱛᱟᱭᱟ᱾ ᱡᱟ᱾